ᱫᱷᱟᱹᱨᱛᱤ ᱫᱚ ᱨᱤᱞᱟᱹᱢᱟᱞᱟ ᱥᱮᱨᱢᱟ ᱞᱟᱛᱟᱨ ᱨᱮ ᱢᱤᱫ ᱦᱟᱹᱨᱭᱟᱹᱲ ᱵᱟᱜᱽᱣᱟᱱ᱾ ᱤᱥᱚᱨᱟᱜ ᱢᱩᱴᱷᱟᱹᱱ ᱟᱨ ᱩᱨᱜᱟᱹᱱ ᱞᱮᱠᱟ ᱜᱚᱲᱦᱚᱱ ᱟᱠᱟᱱ ᱢᱟᱱᱣᱟ ᱚᱱᱟ ᱵᱟᱜᱟᱱ ᱨᱤᱱᱤᱡ ᱵᱟᱦᱟ᱾ ᱥᱟᱱᱟᱢ ᱫᱟᱲᱮᱭᱟᱱᱤᱡ, ᱥᱟᱱᱟᱢ ᱠᱚᱨᱤᱱ ᱥᱤᱥᱤᱨᱡᱟᱹᱣᱤᱡ ᱤᱥᱚᱨ ᱜᱮ ᱚᱱᱟ ᱵᱟᱜᱟᱱ ᱨᱤᱱᱤᱡ ᱢᱟᱹᱞᱤᱠ ᱫᱚ᱾ ᱵᱟᱜᱟᱱ ᱡᱚᱛᱚᱱᱤᱡ ᱦᱚᱸ ᱩᱱᱤ ᱜᱮ᱾ ᱩᱱᱤ ᱜᱮ ᱵᱟᱜᱟᱱ ᱵᱮᱲᱦᱟᱭ ᱛᱮ ᱟᱣᱥᱟᱱ ᱯᱟᱹᱪᱨᱤ᱾ ᱵᱟᱜᱟᱱ ᱨᱮ ᱢᱮᱱᱟᱜ ᱫᱟᱨᱮ ᱨᱮᱱᱟᱝ ᱰᱟᱹᱨ ᱟᱣᱥᱟᱱ ᱯᱟᱹᱪᱨᱤ ᱠᱷᱚᱱ ᱛᱮ ᱞᱤᱰᱩᱨ ᱵᱟᱦᱨᱮ ᱞᱮᱱ ᱨᱮ ᱵᱟᱦᱟ ᱠᱚ ᱜᱚᱫᱟ ᱡᱟᱦᱟᱸᱭ ᱜᱮ ᱡᱟᱦᱟᱸᱭ᱾ ᱰᱟᱹᱨ ᱦᱚᱸᱠᱚ ᱯᱮᱴᱮᱡᱟ, ᱵᱤᱯᱚᱫ ᱥᱮᱴᱮᱨᱚᱜᱼᱟ ᱟᱭᱢᱟ ᱞᱮᱠᱟᱱᱟᱜ᱾ ᱢᱟᱹᱥᱤ ᱨᱮᱯᱮ ᱦᱤᱨᱞᱟᱹ ᱟᱠᱟᱱ ᱤᱥᱥᱚᱨ ᱨᱤᱱ ᱦᱚᱲ ᱠᱚ, ᱟᱯᱮ ᱢᱟᱱ ᱠᱚ ᱢᱮᱱᱟᱜ ᱯᱮᱭᱟ ᱤᱥᱥᱚᱨᱟᱜ ᱛᱤ ᱨᱮ, ᱟᱣᱥᱟᱱ ᱨᱮ᱾ ᱵᱤᱱ ᱵᱚᱛᱚᱨ ᱛᱮ ᱥᱟᱯᱲᱟᱣ ᱜᱮ ᱥᱮᱨᱢᱟ ᱨᱟᱡᱽ ᱞᱟᱹᱜᱤᱫ ᱛᱮ᱾ ᱛᱮᱦᱮᱧᱟᱜ ᱠᱟᱹᱦᱱᱤ ᱢᱩᱪᱟᱹᱫ ᱫᱷᱟᱹᱵᱤᱡ ᱟᱸᱡᱚᱢ ᱯᱮ᱾ ᱢᱟᱹᱥᱤ ᱨᱮ ᱟᱯᱮ ᱢᱟᱱ ᱠᱚᱣᱟᱜ ᱵᱷᱚᱨᱥᱟ ᱟᱨ ᱛᱮᱫ ᱫᱤᱲᱦᱚᱜ ᱛᱟᱯᱮᱭᱟ ᱠᱷᱟᱹᱴᱤ ᱜᱮ᱾ 10 ᱵᱚᱪᱷᱚᱨ ᱩᱢᱮᱨ ᱨᱤᱱᱤᱡ ᱢᱤᱫ ᱠᱚᱲᱟ ᱦᱚᱯᱚᱱ ᱢᱟᱢᱚ ᱚᱲᱟᱜ ᱠᱷᱚᱱᱮ ᱨᱩᱣᱟᱹᱲ ᱠᱟᱱ ᱟᱡ ᱵᱟᱵᱟ ᱥᱟᱶᱛᱮ᱾ ᱟᱥᱟᱲ ᱥᱟᱱ ᱫᱤᱱ, ᱦᱚᱨ ᱨᱮ ᱛᱟᱦᱮᱸ ᱠᱟᱱᱟ ᱢᱤᱫ ᱜᱟᱰᱟ᱾ ᱞᱮᱜᱮᱢ ᱞᱮᱜᱮᱢ ᱞᱤᱸᱡᱤᱱ ᱠᱟᱱᱟ ᱵᱟᱱ ᱟᱠᱟᱱ ᱫᱟᱜ ᱵᱟᱨ ᱠᱟᱹᱛᱤ ᱛᱩᱲᱩᱢ ᱠᱟᱛᱮ᱾ ᱥᱟᱺᱜᱤᱧ ᱨᱮ ᱛᱟᱦᱮᱸᱭᱮᱱᱟ ᱢᱟᱢᱚ ᱚᱲᱟᱜ, ᱱᱚᱛᱮ ᱜᱟᱰᱟ ᱯᱟᱨᱚᱢ ᱨᱮᱜᱮ ᱟᱹᱛᱩ ᱛᱟᱠᱚ᱾ ᱜᱟᱰᱟ ᱯᱟᱨᱚᱢᱚᱜ ᱞᱟᱹᱜᱤᱫ ᱯᱚᱞ ᱵᱟᱹᱱᱩᱜᱼᱟ ᱥᱮ ᱵᱟᱹᱱᱩᱜᱼᱟ ᱞᱟᱹᱣᱠᱟᱹ᱾ ᱚᱲᱟᱜ ᱥᱮᱴᱮᱨᱚᱜ ᱞᱟᱹᱜᱤᱫ ᱠᱷᱟᱱ ᱜᱟᱰᱟ ᱯᱟᱨᱚᱢᱚᱜ ᱜᱮ ᱦᱩᱭ ᱟᱹᱠᱤᱱᱟ᱾ ᱥᱟᱢᱟᱝ ᱨᱮ ᱵᱟᱱ ᱜᱟᱰᱟ ᱟᱨ ᱯᱟᱭᱨᱟ ᱯᱟᱨᱚᱢ ᱠᱟᱛᱮ ᱥᱮᱴᱮᱨᱚᱜ ᱜᱮ ᱢᱤᱫ ᱩᱯᱟᱹᱭ᱾ ᱠᱚᱲᱟ ᱦᱚᱯᱚᱱ ᱜᱟᱰᱟ ᱠᱷᱚᱱ ᱛᱮ ᱵᱮᱸᱜᱮᱫ ᱨᱩᱣᱟᱹᱲ ᱠᱮᱜᱼᱟᱭ ᱟᱡ ᱵᱟᱵᱟ ᱥᱮᱫ᱾ ᱟᱡ ᱵᱟᱵᱟ ᱱᱚᱝᱠᱟ ᱢᱮᱱᱮᱫ ᱮ ᱟᱸᱡᱚᱢ ᱠᱮᱫᱟ, "ᱵᱟᱹᱵᱩ, ᱯᱟᱭᱨᱟ ᱠᱟᱛᱮ ᱞᱟᱝ ᱯᱟᱨᱚᱢᱚᱜᱼᱟ᱾ ᱟᱢ ᱫᱚ ᱤᱧᱟᱜ ᱛᱤ ᱨᱮ ᱥᱟᱵ ᱠᱚᱜ ᱢᱮ᱾ ᱜᱟᱰᱟ ᱯᱟᱨᱚᱢᱚᱜ ᱫᱷᱟᱹᱵᱤᱡ ᱥᱟᱵ ᱩᱨᱤᱡ ᱠᱚᱜ ᱢᱮ᱾ ᱟᱞᱚᱢ ᱟᱲᱟᱜᱟ ᱤᱧᱟᱜ ᱛᱤ ᱫᱚ, ᱟᱨ ᱤᱧᱤᱧ ᱯᱟᱭᱨᱟ ᱯᱟᱨᱚᱢ ᱠᱟᱢᱟ᱾" ᱦᱚᱯᱚᱱ ᱠᱚᱲᱟ ᱠᱚᱭᱚᱜ ᱟᱹᱪᱩᱨ ᱠᱮᱜᱼᱟᱭ ᱜᱟᱰᱟ ᱥᱮᱫ ᱫᱚᱦᱲᱟᱹ, ᱟᱨᱮ ᱢᱮᱱ ᱠᱮᱜᱼᱟ, "ᱵᱟᱝᱟ ᱵᱟᱵᱟ, ᱤᱧ ᱫᱚ ᱟᱢ ᱵᱟᱹᱧ ᱥᱟᱵ ᱢᱮᱭᱟ᱾" ᱟᱡ ᱵᱟᱵᱟᱭ ᱠᱩᱠᱞᱤ ᱠᱟᱱ, "ᱪᱤᱠᱟᱹᱭᱮᱱ ᱛᱮ ᱵᱟᱢ ᱥᱟᱵᱤᱧᱟ?" ᱦᱚᱯᱚᱱ ᱠᱚᱲᱟᱣᱟᱜ ᱛᱮᱞᱟ ᱨᱩᱣᱟᱹᱲ ᱛᱟᱦᱮᱸ ᱠᱟᱱᱟ ᱱᱚᱝᱠᱟ ᱞᱮᱠᱟ, ᱡᱟᱦᱟᱸ ᱥᱟᱱᱟᱢ ᱠᱚ ᱞᱟᱹᱜᱤᱫ ᱢᱤᱫ ᱥᱤᱠᱷᱟᱹᱣᱱᱟ᱾ "ᱵᱟᱵᱟ, ᱤᱧ ᱯᱟᱭᱨᱟᱜ ᱵᱟᱹᱧ ᱵᱟᱲᱟᱭᱟ᱾ ᱦᱚᱯᱚᱱ ᱦᱚᱯᱚᱱ ᱛᱤ ᱛᱮ ᱟᱢᱤᱧ ᱥᱟᱵ ᱠᱟᱢᱟ᱾ ᱵᱟᱱ ᱫᱟᱜ ᱨᱮᱱᱟᱝ ᱞᱮᱣᱰᱷᱟ ᱛᱮ, ᱞᱮᱣᱰᱷᱟ ᱫᱟᱜ ᱨᱮᱱᱟᱝ ᱵᱷᱮᱣᱨᱟ ᱛᱮ, ᱟᱨ ᱚᱱᱟ ᱵᱷᱮᱣᱨᱟ ᱨᱮᱱᱟᱝ ᱪᱟᱨᱠᱷᱟ ᱨᱮ ᱯᱟᱥᱮᱡ ᱪᱚᱧ ᱟᱲᱟᱜ ᱜᱤᱰᱤ ᱠᱟᱢ ᱦᱚᱯᱚᱱ ᱛᱤ ᱠᱤᱱ ᱛᱤᱧ ᱞᱟᱸᱜᱟ ᱞᱮᱱ ᱨᱮ, ᱯᱟᱥᱮ ᱵᱷᱮᱜᱟᱨ ᱠᱟᱹᱧᱟ ᱞᱤᱸᱡᱤᱱ ᱫᱟᱜ ᱟᱢ ᱠᱷᱚᱱ ᱛᱮ᱾ ᱚᱱᱟᱛᱮ ᱵᱟᱵᱟ, ᱟᱢ ᱜᱮ ᱥᱟᱵ ᱠᱟᱹᱧ ᱢᱮ ᱤᱧ ᱫᱚ᱾ ᱟᱢ ᱨᱮ ᱵᱷᱚᱨᱥᱟ ᱢᱮᱱᱟᱜ ᱛᱤᱧᱟ, ᱡᱟᱦᱟᱸ ᱞᱮᱠᱟᱱ ᱢᱩᱥᱠᱤᱞ ᱥᱮᱴᱮᱨᱚᱜ, ᱵᱟᱢ ᱟᱲᱟᱜ ᱠᱟᱹᱧᱟ ᱤᱧ ᱫᱚ᱾ ᱵᱟᱱ ᱫᱟᱜ ᱨᱮᱱᱟᱝ ᱵᱷᱮᱣᱨᱟ ᱨᱮᱞᱟᱝ ᱩᱱᱩᱢ ᱜᱚᱫᱚᱜ ᱨᱮᱦᱚᱸ, ᱵᱟᱝ ᱮ ᱵᱷᱮᱜᱟᱨ ᱫᱟᱲᱮᱭᱟᱹᱧᱟ ᱵᱟᱱ ᱫᱟᱜ ᱟᱢ ᱴᱷᱮᱱ ᱠᱷᱚᱱ ᱫᱚ᱾ ᱠᱷᱟᱱ ᱜᱮ ᱩᱱᱤ ᱵᱟᱵᱟ ᱦᱚᱲ ᱦᱚᱯᱚᱱ ᱠᱚᱲᱟᱣᱟᱜ ᱛᱤ ᱨᱮ ᱥᱟᱵ ᱠᱟᱛᱮ ᱜᱟᱰᱟᱭ ᱯᱟᱭᱨᱟ ᱯᱟᱨᱚᱢ ᱠᱮᱫᱮᱭᱟ ᱟᱨ ᱚᱲᱟᱜ ᱠᱤᱱ ᱥᱮᱴᱮᱨᱮᱱᱟ᱾ ᱫᱩᱞᱟᱹᱲᱤᱭᱟᱹ ᱤᱥᱥᱚᱨ ᱨᱤᱱ ᱦᱚᱲ ᱠᱚ, ᱟᱯᱮ ᱢᱟᱱ ᱠᱚ ᱥᱟᱱᱟᱢ ᱜᱮ ᱟᱯᱱᱟᱨᱟᱜ ᱵᱩᱡᱽ ᱨᱮ ᱵᱟᱝ ᱴᱮᱸᱰᱟᱨ ᱠᱟᱛᱮ ᱯᱨᱚᱵᱷᱩ ᱨᱮ ᱵᱷᱚᱨᱥᱟᱜ ᱯᱮ ᱟᱯᱮᱭᱟᱜ ᱜᱚᱴᱟ ᱢᱚᱱᱮ ᱛᱮ᱾ ᱯᱨᱚᱵᱷᱩ ᱞᱮ ᱦᱤᱨᱞᱟᱹᱜ ᱯᱮ, ᱤᱥᱥᱚᱨ ᱫᱤᱥᱟᱹᱭ ᱯᱮ, ᱦᱚᱨ ᱠᱚᱭ ᱥᱚᱡᱷᱮ ᱛᱟᱯᱮᱭᱟ ᱩᱱᱤ ᱜᱮ᱾ ᱠᱟᱹᱦᱛᱩᱠ ᱠᱚ ᱨᱮᱭᱟᱜ ᱯᱩᱛᱷᱤ 3 ᱦᱟᱹᱴᱤᱧ 5 ᱠᱟᱹᱞᱤ ᱟᱨ 6 ᱠᱟᱹᱞᱤ ᱨᱮ ᱚᱞ ᱟᱠᱟᱱᱟ, ᱯᱨᱚᱵᱷᱩ ᱨᱮ ᱵᱷᱚᱨᱥᱟᱜ ᱢᱮ ᱟᱢᱟᱜ ᱜᱚᱴᱟ ᱢᱚᱱᱮ ᱛᱮ, ᱟᱨ ᱟᱢᱟᱜ ᱵᱩᱡᱽ ᱨᱮᱫᱚ ᱟᱞᱚᱢ ᱛᱮᱦᱟᱫᱚᱜᱼᱟ᱾ ᱟᱢᱟᱜ ᱥᱟᱱᱟᱢ ᱦᱚᱨ ᱠᱚᱨᱮ ᱩᱱᱤ ᱵᱟᱲᱮ ᱫᱤᱥᱟᱹᱭᱮᱢ, ᱟᱨ ᱩᱱᱤ ᱫᱚ ᱟᱢᱟᱜ ᱦᱚᱨᱮ ᱥᱚᱡᱷᱮ ᱛᱟᱢᱟ᱾